ᱤᱧ ᱫᱚ ᱵᱟᱝ ᱫᱟᱲᱮᱭᱟᱜᱼᱟ, ᱟᱢ ᱟᱹᱜᱩᱭ ᱢᱮ᱾ ᱫᱟᱜ ᱟᱹᱜᱩ ᱤᱧ ᱫᱚ ᱱᱤᱛᱚᱜ ᱵᱟᱝ ᱫᱟᱲᱮᱭᱟᱜᱼᱟ᱾ ᱦᱟᱹᱴ, ᱫᱟᱜ ᱟᱹᱜᱩᱭ ᱯᱮ᱾ ᱡᱮᱴᱩ ᱦᱤᱡᱩᱜ ᱢᱮ, ᱪᱟᱞᱟᱜ ᱟᱞᱟᱝ ᱦᱟᱸᱰᱮ᱾ ᱱᱚᱰᱮ ᱥᱮᱱᱚᱜ ᱟᱞᱟᱝ ᱦᱩᱭᱩᱜᱼᱟ᱾ ᱩᱠᱩᱨ ᱱᱤᱭᱟᱹ ᱵᱩᱡᱽ ᱜᱮᱰᱮ᱾ ᱚᱠᱟᱨᱮ ᱵᱩᱡᱽ ᱜᱮᱰᱮ, ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱦᱮᱸ, ᱟᱨ ᱠᱚ ᱞᱟᱹᱭ ᱟᱞᱮ᱾ ᱫᱟᱲᱮ ᱫᱚ ᱠᱷᱟᱹᱞᱤ ᱜᱮ ᱵᱮᱠᱟᱨ᱾ ᱦᱮᱸ, ᱧᱩ ᱧᱩ ᱛᱮ ᱨᱚᱜᱚᱜ ᱪᱟᱵᱟ ᱠᱟᱱᱟ᱾ ᱧᱩ ᱧᱩ ᱛᱮ ᱪᱟᱵᱟ ᱨᱚᱜᱚᱜ᱾ ᱦᱮᱸ, ᱵᱮᱠᱟᱨ᱾ ᱚᱱᱮ ᱵᱮᱠᱟᱨ ᱵᱷᱳᱴ᱾ ᱫᱟᱞ ᱯᱟᱨᱚᱢᱮ ᱢᱮ, ᱟᱫᱚ ᱨᱮᱱᱴᱟ ᱥᱟᱞᱟᱜ ᱜᱟᱛᱮ᱾ ᱞᱟᱹᱭ ᱫᱚᱠᱚ ᱞᱟᱹᱭᱟ, ᱦᱮᱡ ᱵᱟᱠᱚ ᱦᱮᱡ ᱩᱛᱟᱹᱨ ᱞᱮᱱᱟ᱾ ᱱᱮᱛᱟᱨ ᱠᱤ ᱟᱨ ᱦᱚᱲ ᱡᱚᱢᱟᱜ ᱵᱟᱠᱚ ᱧᱟᱢᱮᱫᱼᱟ? ᱫᱩᱲᱩ ᱫᱩᱲᱩ ᱡᱟᱹᱯᱤᱫᱮᱜᱼᱟᱭ ᱱᱟ᱾ ᱵᱟᱵᱟ, ᱚᱠᱚᱭ ᱫᱚ ᱫᱚᱱ ᱮᱫᱟ? ᱦᱳᱭ, ᱚᱱᱟ ᱜᱮᱞᱤᱧ ᱞᱟᱹᱭᱮᱫᱼᱟ, ᱴᱟᱢᱟᱠ ᱜᱚᱜ ᱠᱟᱛᱮ ᱚᱠᱚᱭ ᱢᱟᱞᱴᱟ ᱞᱟᱹᱭ ᱢᱮᱥᱮ, ᱟᱥᱚᱞ ᱱᱚᱰᱮᱧ ᱠᱟᱹᱢᱤ ᱠᱟᱱᱟ ᱥᱮ ᱵᱟᱝᱠᱷᱟᱱ ᱤᱧ ᱫᱚ ᱪᱚᱠᱠᱚᱨ ᱢᱟᱨᱮᱧ ᱪᱟᱞᱟᱣ ᱜᱚᱫ ᱠᱚᱜᱼᱟ᱾ ᱢᱟᱱᱮ ᱯᱟᱱ ᱡᱚᱢᱤᱧ ᱪᱟᱞᱟᱜᱼᱟ᱾ ᱤᱧ ᱢᱟ ᱠᱚ ᱵᱟᱲᱟᱭᱟ ᱱᱩᱭ ᱢᱟ ᱪᱚᱠᱠᱚᱨᱮ ᱫᱟᱬᱟᱱᱟ᱾ ᱟᱨ ᱤᱧ ᱡᱮ ᱪᱮᱫ ᱫᱷᱟᱱᱫᱟ ᱛᱤᱧ ᱪᱟᱞᱟᱜᱼᱟ, ᱚᱱᱟ ᱫᱚ ᱵᱟᱠᱚ ᱵᱟᱲᱟᱭᱟ᱾ ᱢᱤᱫᱩ ᱵᱩᱲᱦᱤ ᱫᱚ ᱮᱲᱮ ᱵᱩᱲᱦᱤ ᱫᱚ ᱵᱟᱲᱟᱭᱟ᱾ ᱵᱟᱲᱟᱭᱟ ᱥᱮ ᱩᱱᱤ ᱥᱟᱞᱟ ᱦᱟᱲᱟᱢ ᱪᱮᱫ ᱞᱟᱹᱜᱤᱫ ᱦᱤᱡᱩᱜ ᱠᱟᱱᱟ, ᱟᱞᱮ ᱥᱚᱵ ᱥᱚᱢᱚᱭ ᱧᱮᱞᱮᱫ ᱛᱟᱞᱮ, ᱟᱞᱮ ᱪᱮᱫ ᱠᱟ ᱵᱮᱯᱟᱨ, ᱪᱮᱫ ᱵᱮᱯᱟᱨ᱾ ᱠᱷᱨᱤᱥᱴᱟᱱ ᱟᱠᱟᱱᱟ ᱠᱚ ᱪᱮᱫ ᱞᱮᱠᱟ ᱟᱫᱚ? ᱦᱚᱲᱟᱜ ᱤᱡ ᱪᱟᱹᱜᱽᱨᱤ ᱟᱠᱟᱞᱤ ᱦᱟᱲᱟᱢ᱾ ᱵᱟᱯᱞᱟ ᱵᱩᱡᱷᱟᱹᱣ ᱠᱟᱱᱟ᱾ ᱦᱳᱭ, ᱤᱧ ᱵᱟᱯᱞᱟ᱾ ᱡᱚᱢ ᱠᱮᱫ ᱞᱮ ᱥᱟᱹᱲᱤ ᱠᱚ ᱡᱤᱞ᱾ ᱦᱮᱸ, ᱫᱷᱮᱱᱟᱨᱤ ᱞᱮ ᱜᱚᱜ ᱠᱮᱫᱮᱭᱟ᱾ ᱞᱮ ᱠᱚᱢ ᱯᱚᱭᱥᱟ ᱠᱚ ᱮᱢ ᱠᱟᱫᱮᱭᱟ᱾ ᱵᱟᱝ, ᱚᱠᱟ ᱠᱚᱢ ᱯᱚᱭᱥᱟ? 100, 320 ᱴᱟᱠᱟ ᱛᱮ ᱮᱢ ᱠᱟᱫᱮᱭᱟ ᱠᱚ? ᱤᱧ ᱢᱟ ᱫᱮᱠᱷᱟᱣ ᱫᱤᱧ ᱛᱟᱦᱮᱸᱫ᱾ ᱜᱮᱨ ᱛᱮᱫᱚ ᱪᱮᱫ ᱦᱚᱸ ᱵᱟᱭ ᱪᱤᱠᱟᱹᱜᱼᱟ᱾ ᱢᱟᱱᱮ ᱥᱮᱛᱟ ᱚᱨᱫᱷᱮᱠᱴᱟ ᱡᱚᱢ ᱠᱟᱛᱮᱢ ᱡᱚᱢ ᱟᱠᱟᱫᱟ ᱚᱱᱟ ᱡᱤᱞ᱾ ᱥᱮᱛᱟ ᱠᱚ ᱡᱟᱸᱜᱟ ᱠᱚ ᱡᱚᱢ ᱟᱲᱟᱜ ᱠᱟᱛᱮ᱾ ᱦᱚᱲ ᱠᱚ ᱡᱚᱢ ᱠᱮᱫ ᱠᱚᱣᱟ᱾ ᱦᱮᱸ᱾ ᱛᱚᱵᱮ? ᱥᱮᱛᱟ ᱠᱚ ᱡᱚᱢ ᱠᱮᱫᱮᱭᱟ᱾ ᱛᱚᱵᱮ? ᱥᱮᱛᱟ ᱦᱮᱡ ᱠᱟᱛᱮ ᱟᱛᱚᱝᱠᱟ ᱚᱠᱚᱭ ᱥᱮ ᱩᱱᱤ ᱨᱳᱜᱽ ᱵᱮᱥᱤ ᱧᱟᱢᱮᱭᱟ᱾ ᱦᱮᱸ, ᱵᱮᱥᱤ ᱟᱛᱚᱝᱠᱟ, ᱟᱛᱚᱝᱠᱟ᱾ ᱚᱱᱟᱛᱮ ᱦᱟᱱᱟ ᱨᱮ ᱵᱷᱟᱞᱚ ᱠᱚᱨᱮ ᱱᱟᱭ ᱯᱚᱨᱤᱥᱠᱟᱨ ᱠᱚᱨᱞᱚ ᱦᱚᱵᱮ ᱱᱟ᱾ ᱵᱷᱟᱹᱜᱤ ᱫᱟᱜ ᱧᱩ ᱵᱚᱞᱮ᱾ ᱪᱷᱚᱵᱤ ᱨᱟᱠᱟᱵ ᱠᱚᱢ, ᱚᱱᱟ ᱠᱚ ᱤᱭᱟᱹ᱾ ᱜᱚᱲᱚᱢ ᱵᱩᱲᱦᱤ ᱱᱟᱛᱮ ᱨᱮ ᱱᱟᱛᱮ ᱨᱮ᱾ ᱱᱤᱛᱚᱜ ᱠᱟᱱᱟ᱾ হাতটা ছড়াতে বল না। এদিকে ছবিটা তুমি। এটা ঘুরে গেছে যে। ঘুরে গেছে। কোথায় ঘুরে গেছে? ᱵᱷᱟᱹᱜᱽᱱᱟᱹ ᱠᱩᱲᱤ ᱫᱚ ᱟᱢ ᱜᱮ ᱱᱟᱦᱟᱜ ᱤᱭᱟᱹᱭᱮᱢ᱾ ᱟᱢ ᱜᱮᱠᱚ ᱪᱷᱟᱢᱟᱨᱟᱣ ᱟᱠᱟᱫ ᱢᱮᱭᱟ᱾ ᱫᱟᱫᱟᱜ ᱠᱟᱱ ᱫᱚᱭᱟ᱾ ᱪᱮᱫ ᱦᱮᱸ ᱠᱟᱱᱟ? ᱪᱮᱫ ᱦᱮᱸ ᱠᱟᱱᱟ? ᱦᱚᱲ ᱠᱚ ᱵᱟᱯᱞᱟᱜ ᱠᱟᱱᱟ, ᱵᱟᱢ ᱧᱮᱞ ᱠᱚᱣᱟ? ᱦᱮᱸ ᱠᱟᱱᱟ᱾ ᱵᱷᱟᱹᱜᱤ ᱴᱷᱤᱠ, ᱢᱟ, ᱢᱟ᱾ ᱟᱢ ᱜᱮ ᱤᱛᱩ ᱠᱟᱱᱟ᱾ ᱢᱟ᱾ ᱦᱳᱭ, ᱚᱱᱛᱮ ᱨᱟᱠᱟᱵ ᱢᱮ᱾ ᱢᱟ᱾ ᱵᱷᱟᱰᱩ, ᱵᱷᱟᱰᱩ᱾ ᱚᱱᱠᱟ ᱫᱚ ᱵᱟᱝᱟ ᱦᱳ᱾ ᱟᱫᱚ ᱤᱥᱠᱤᱱ ᱞᱮ ᱯᱮ᱾ ᱵᱟᱹᱴᱤ ᱟᱹᱜᱩ ᱢᱮ, ᱢᱤᱫᱴᱮᱱ ᱜᱮᱞᱟᱥ ᱟᱨ ᱵᱟᱠᱷᱟᱱ ᱵᱟᱹᱴᱤ ᱫᱩᱞᱟᱭᱟ ᱟᱨ ᱟᱪᱪᱷᱟ, ᱟᱢ ᱴᱷᱮᱱ ᱵᱩᱲᱦᱤ ᱰᱟᱵᱩᱞᱮ, ᱰᱟᱵᱩᱞᱮ᱾ ᱪᱟᱞᱟᱜ ᱢᱮ᱾ ᱰᱟᱵᱩ ᱟᱹᱜᱩ ᱠᱟᱜ ᱠᱚ᱾